ᱡᱚᱦᱟᱨ, ᱥᱟᱱᱛᱟᱲ ᱫᱩᱞᱟᱹᱲ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱡᱟᱦᱟᱸ ᱥᱳᱥᱟᱞ ᱢᱤᱰᱤᱭᱟ ᱨᱮ ᱫᱟᱹᱲ ᱵᱟᱲᱟᱭ ᱠᱟᱱᱟ ᱚᱨᱪᱚᱱᱟ ᱦᱮᱢᱵᱨᱚᱢ ᱵᱟᱠᱷᱨᱟ ᱛᱮᱜᱮ, ᱡᱟᱦᱟᱸ ᱫᱤᱫᱤ ᱦᱚᱲ ᱢᱤᱫ ᱵᱟᱨ ᱠᱟᱛᱷᱟᱭ ᱛᱩᱞᱟᱹ ᱡᱚᱠᱷᱟ ᱠᱟᱫᱟ, ᱟᱹᱰᱤ ᱱᱟᱯᱟᱭ ᱠᱟᱛᱷᱟᱭ ᱨᱚᱲ ᱠᱟᱫᱟ᱾ ᱛᱚ ᱚᱱᱟ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ, ᱯᱨᱚᱛᱷᱚᱢ ᱠᱷᱚᱱ ᱞᱟᱥᱴ ᱫᱷᱟᱹᱨᱤᱡ᱾ ᱛᱚ ᱱᱚᱣᱟ ᱨᱮ ᱛᱷᱚᱲᱟ ᱢᱤᱫ ᱵᱟᱨ ᱠᱟᱛᱷᱟ, ᱠᱷᱟᱨᱟᱯ ᱠᱟᱛᱷᱟ ᱦᱚᱸ ᱢᱮᱱ ᱠᱟᱫᱟᱭ᱾ ᱛᱚ ᱡᱚᱛᱚ ᱟᱵᱚ ᱯᱚᱨᱤᱵᱟᱨ ᱦᱚᱲ ᱥᱟᱝ ᱫᱚ ᱵᱟᱝ ᱧᱮᱞ ᱞᱮᱠᱷᱟᱡ ᱜᱮ ᱴᱷᱤᱠᱚᱜᱼᱟ, ᱟᱨ ᱧᱮᱞ ᱠᱷᱟᱡ ᱦᱮᱰᱯᱷᱳᱱ ᱞᱟᱜᱟᱣ ᱠᱟᱛᱮ ᱧᱮᱞ ᱛᱟᱵᱚᱱ ᱯᱮ ᱦᱟᱸᱜ᱾ ᱢᱤᱫ ᱵᱟᱨ ᱠᱟᱛᱷᱟ ᱜᱮ ᱢᱮᱱ ᱠᱟᱫᱟ, ᱠᱷᱟᱨᱟᱯ ᱠᱟᱛᱷᱟ ᱢᱮᱱᱟᱜᱼᱟ᱾ ᱛᱚ ᱞᱟᱦᱟ ᱥᱮᱫ ᱯᱨᱚᱛᱷᱚᱢ ᱠᱷᱚᱡ ᱞᱟᱥᱴ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨ ᱞᱟᱭᱤᱠ ᱥᱮᱭᱟᱨ ᱛᱟᱵᱚᱱ, ᱥᱟᱵᱥᱠᱨᱟᱭᱤᱵ ᱛᱟᱵᱚᱱ ᱯᱮ ᱱᱚᱣᱟ ᱪᱮᱱᱮᱞ᱾ ᱢᱟ ᱛᱚᱵᱮ ᱧᱮᱞ ᱛᱟᱵᱚᱱ ᱯᱮ᱾ ᱜᱮᱫ ᱛᱟᱭᱟ ᱚᱱᱠᱟᱱ ᱤᱢᱟᱹᱭ ᱫᱚ᱾ ᱟᱵᱚ ᱦᱚᱲ ᱠᱩᱲᱤ ᱥᱩᱫᱷᱟᱹᱨᱚᱜ ᱯᱮ ᱱᱟ ᱥᱟᱹᱲᱦᱤᱱ, ᱟᱨ ᱵᱟᱯᱮ ᱥᱩᱫᱷᱟᱹᱨᱚᱜ ᱠᱷᱟᱡ ᱠᱚ ᱦᱩᱲᱩᱝ ᱵᱷᱩᱜᱟᱹᱜ ᱛᱟᱯᱮᱭᱟ ᱟᱨ ᱠᱚ ᱫᱟᱜ ᱨᱮᱠᱚ ᱜᱤᱰᱤ ᱠᱟᱯᱮᱭᱟ ᱱᱟᱹᱞᱤ ᱨᱮ ᱜᱚᱡ ᱠᱟᱛᱮ, ᱚᱱᱟ ᱫᱤᱥᱟᱹᱭ ᱯᱮ, ᱴᱷᱤᱠ ᱜᱮᱭᱟ? ᱵᱟᱯᱮ ᱥᱩᱫᱷᱟᱹᱨᱚᱜ ᱠᱷᱟᱡ᱾ ᱟᱨ ᱱᱚᱣᱟ ᱦᱚᱸ ᱢᱤᱫᱴᱮᱡ ᱠᱟᱛᱷᱟ ᱠᱟᱱᱟ, ᱱᱤᱛᱚᱜ ᱫᱚ ᱟᱹᱭᱢᱟᱹᱭ ᱜᱮ ᱴᱟᱠᱟ ᱯᱚᱭᱥᱟ ᱧᱮᱞ ᱛᱮᱢ ᱡᱟᱶᱟᱭ ᱤᱭᱟᱹ ᱫᱚᱦᱚ ᱞᱮᱫ ᱢᱮ, ᱚᱱᱟ ᱵᱟᱢ ᱦᱩᱫᱤᱥ ᱞᱮᱫᱟ᱾ ᱦᱚᱲ ᱠᱚᱲᱟ ᱫᱚ ᱚᱱᱟ ᱠᱚ ᱪᱤᱠᱟ ᱜᱮᱭᱟ ᱥᱟᱹᱲᱦᱤᱱ, ᱡᱮ ᱦᱚᱲ ᱠᱚᱲᱟ ᱴᱷᱮᱡ ᱵᱟᱢ ᱛᱟᱦᱮᱸ ᱫᱟᱲᱮᱭᱟᱜ ᱠᱟᱱᱟ, ᱫᱤᱠᱩ ᱠᱚᱲᱟ ᱨᱮᱢ ᱡᱟᱶᱟᱭᱮᱱᱟ᱾ ᱚᱸᱰᱮ ᱫᱚ ᱩᱱ ᱡᱚᱠᱷᱟᱡ ᱫᱚ ᱪᱮᱫ ᱞᱮᱠᱟᱢ ᱟᱹᱭᱠᱟᱹᱣ ᱠᱮᱫ ᱛᱟᱦᱮᱸ? ᱵᱟᱵᱟ ᱛᱮ ᱢᱮᱱᱛᱮ, ᱯᱟᱲᱦᱟᱣ ᱯᱟᱲᱦᱟᱣ ᱛᱮ ᱡᱟᱹᱱᱤᱡ ᱵᱟᱵᱟ ᱛᱮᱫ ᱯᱮᱭᱟ ᱱᱟ, ᱚᱱᱟ ᱛᱮᱜᱮ ᱯᱟᱲᱦᱟᱣ ᱤᱭᱟᱹᱜ ᱠᱟᱱᱟ ᱯᱮ ᱟᱨ ᱯᱮ ᱡᱟᱶᱟᱭᱚᱜ ᱠᱟᱱᱟ᱾ ᱪᱮᱫ ᱛᱚᱵᱮ ᱥᱟᱱᱛᱟᱲ ᱥᱚᱢᱟᱡᱽ ᱞᱟᱹᱜᱤᱫ ᱯᱮ ᱯᱟᱲᱦᱟᱜ ᱠᱟᱱᱟ ᱥᱮ ᱟᱯᱮ ᱫᱚ ᱫᱤᱠᱩ ᱞᱟᱹᱜᱤᱫ ᱯᱮ ᱯᱟᱲᱦᱟᱜ ᱠᱟᱱᱟ, ᱡᱟᱶᱟᱭᱚᱜ ᱞᱟᱹᱜᱤᱫ? ᱡᱮ ᱢᱚᱡᱽ ᱠᱚ ᱧᱮᱞ ᱯᱮᱭᱟ, ᱠᱩᱥᱤ ᱯᱮᱭᱟ ᱠᱚ, ᱚᱱᱟᱛᱮ ᱡᱟᱹᱱᱤᱡ ᱯᱮ ᱯᱟᱲᱦᱟᱜ ᱠᱟᱱᱟ, ᱦᱟᱝ? ᱯᱟᱲᱦᱟᱣ ᱠᱟᱛᱮ ᱢᱟ ᱥᱟᱹᱦᱤ ᱡᱟᱭᱜᱟ ᱨᱮ ᱯᱟᱲᱦᱟᱣ ᱢᱟ ᱵᱟᱯᱮ ᱞᱟᱜᱟᱣᱮᱫ ᱠᱟᱱ, ᱡᱮ ᱥᱟᱱᱛᱟᱲ ᱥᱚᱢᱟᱡᱽ ᱯᱮ ᱞᱟᱦᱟᱭᱟ, ᱟᱯᱮ ᱢᱟ ᱥᱟᱱᱛᱟᱲ ᱥᱚᱢᱟᱡᱽ ᱢᱟᱯᱮ ᱛᱟᱭᱚᱢᱮᱫ ᱱᱟ, ᱥᱟᱺᱰᱷᱤᱱ ᱪᱚᱫᱟ᱾ ᱚᱱᱟ ᱢᱮᱱ ᱞᱮᱠᱟ ᱰᱮᱠᱮ ᱵᱟᱝ ᱫᱚ ᱪᱷᱩᱨᱤ ᱛᱮ ᱵᱟᱢ ᱜᱮᱫ ᱛᱟᱭᱟ, ᱚᱱᱠᱟᱱ ᱟᱹᱭᱢᱟᱹᱭ ᱫᱚ᱾ ᱡᱮ ᱵᱚᱞᱮ ᱦᱚᱲ ᱠᱚᱲᱟ ᱩᱱᱟᱹᱜ ᱢᱚᱡᱽ ᱢᱚᱡᱽ ᱵᱷᱟᱜᱮ ᱵᱷᱟᱜᱮ ᱠᱚᱲᱟ ᱢᱮᱱᱟᱜ ᱠᱚ ᱛᱩᱞᱩᱡ ᱵᱟᱠᱚ ᱤᱭᱟᱹ ᱧᱟᱢ ᱫᱟᱲᱮᱭᱟᱠᱚ ᱠᱟᱱᱟ, ᱫᱤᱠᱩ ᱠᱚᱲᱟ ᱨᱮᱠᱚ ᱡᱟᱶᱟᱭᱚᱜ ᱠᱟᱱᱟ᱾ ᱵᱷᱟᱺᱰᱤᱱ ᱪᱚᱫᱟ ᱵᱚᱭᱦᱟ, ᱥᱟᱱᱟᱢ ᱟᱹᱭᱢᱟᱹᱭᱟᱜ ᱤᱡᱽᱡᱚᱛ ᱠᱚ ᱰᱟᱣᱩᱱ ᱪᱟᱵᱟ ᱠᱮᱫᱟ, ᱥᱟᱱᱛᱟᱲ ᱥᱚᱢᱟᱡᱽ ᱨᱮᱭᱟᱜ ᱤᱡᱽᱡᱚᱛ ᱠᱚ ᱰᱟᱣᱩᱱ ᱪᱟᱵᱟ ᱠᱮᱫᱟ᱾ ᱥᱟᱱᱟᱢ ᱠᱚᱲᱟ ᱠᱚ ᱚᱱᱮ ᱠᱚ ᱢᱮᱱ ᱞᱮᱠᱟ ᱡᱟᱦᱟᱸ ᱠᱚᱨᱮ ᱠᱚ ᱪᱟᱞᱟᱜ ᱠᱟᱱᱟ, ᱚᱱᱟ ᱛᱮᱜᱮ ᱛᱚ ᱡᱟᱦᱟᱸ ᱨᱮᱜᱮ ᱠᱚ ᱫᱟᱞᱮᱫ ᱠᱚᱣᱟ᱾ ᱫᱤᱠᱩ ᱠᱚᱲᱟ ᱫᱚ ᱦᱚᱸᱜ ᱚᱱᱠᱟ ᱟᱹᱭᱢᱟᱹᱭ ᱯᱮ ᱦᱮᱣᱟᱣ ᱟᱠᱟᱫ ᱠᱚᱣᱟ, ᱚᱱᱟ ᱛᱮᱜᱮ ᱛᱚ ᱦᱚᱲ ᱠᱚᱲᱟ ᱫᱚᱠᱚ ᱫᱟᱞᱮᱫ ᱠᱚᱣᱟ ᱥᱮ ᱦᱚᱲ ᱠᱩᱲᱤ ᱜᱤᱫᱽᱨᱟᱹ ᱦᱚᱸᱠᱚ ᱨᱮᱯᱮᱫ ᱠᱚᱣᱟ᱾ ᱞᱟᱡᱟᱣ ᱢᱟ ᱵᱟᱹᱱᱩᱜ ᱛᱟᱯᱮᱱᱟ᱾ ᱯᱟᱲᱦᱟᱣ ᱠᱟᱱᱟᱢ ᱥᱮ ᱢᱩᱠᱷᱤᱭᱟᱹᱣ ᱠᱟᱱ ᱛᱟᱦᱮᱸ ᱚᱱᱟ ᱟᱛᱳ ᱨᱮᱫᱚ ᱡᱟᱶᱟᱭᱚᱜ ᱞᱟᱹᱜᱤᱫ ᱫᱤᱠᱩ ᱨᱮ, ᱚᱱᱟᱛᱮ ᱚᱱᱟ ᱞᱟᱹᱜᱤᱫ ᱛᱮ ᱦᱚᱲ ᱦᱚᱯᱚᱱ ᱫᱚᱠᱚ ᱞᱟᱹᱴᱩ ᱠᱮᱫ ᱢᱮᱭᱟ, ᱟᱨ ᱟᱢ ᱫᱚ ᱩᱱᱤ ᱫᱤᱠᱩ ᱨᱮ ᱡᱟᱶᱟᱭᱚᱜ ᱞᱟᱹᱜᱤᱫ ᱱᱟ ᱵᱷᱟᱹᱲᱤᱢ ᱪᱚᱫᱟ᱾ ᱦᱚᱲ ᱦᱚᱯᱚᱱ ᱠᱚ ᱞᱟᱹᱴᱩᱭᱮᱫ ᱯᱮᱭᱟ ᱦᱚᱲ ᱠᱚᱲᱟ, ᱟᱨ ᱛᱟᱭᱱᱚᱢ ᱛᱮᱫᱚ ᱫᱤᱠᱩ ᱴᱷᱮᱡ ᱡᱟᱶᱟᱭᱚᱜ ᱯᱮ, ᱴᱷᱤᱠ ᱜᱮᱭᱟ? ᱦᱚᱲ ᱫᱚ ᱵᱟᱝ ᱢᱤᱞᱟᱹᱣ ᱯᱮ ᱠᱟᱱᱟ ᱱᱟ᱾ ᱚᱱᱟ ᱠᱚ ᱢᱮᱱ ᱞᱮᱠᱟ ᱟᱯᱮ ᱫᱚ ᱡᱟᱹᱱᱤᱡ, ᱟᱯᱮ ᱫᱚ ᱤᱭᱟᱹ ᱚᱱᱟ ᱢᱟᱜ ᱰᱟᱝ ᱞᱮᱠᱟᱱᱟᱜ ᱡᱟᱹᱨᱩᱲ ᱯᱮ ᱠᱟᱱᱟ, ᱚᱱᱟᱛᱮ ᱫᱤᱠᱩ ᱨᱮᱫᱚ ᱯᱮ ᱡᱟᱶᱟᱭᱚᱜ ᱠᱟᱱᱟ᱾ ᱦᱚᱲ ᱠᱚᱲᱟ ᱴᱷᱮᱡ ᱫᱚ ᱡᱟᱹᱱᱤᱡ ᱵᱟᱹᱱᱩᱜᱼᱟ᱾ ᱚᱱᱟᱛᱮ ᱟᱨ ᱪᱮᱫ, ᱛᱟᱦᱮᱱ ᱛᱟᱯᱮ ᱠᱷᱟᱡ ᱫᱚ ᱚᱦᱚᱯᱮ ᱚᱱᱠᱟ ᱠᱚᱜᱼᱟ᱾ ᱟᱨ ᱞᱟᱡᱟᱣ ᱫᱚ ᱵᱟᱹᱱᱩᱜ ᱛᱟᱯᱮᱭᱟ, ᱞᱟᱡᱟᱣ ᱫᱚ ᱡᱟᱹᱱᱤᱡ ᱥᱮᱛᱟ ᱠᱚ ᱡᱚᱢᱮᱫ ᱛᱟᱯᱮᱭᱟ᱾ ᱟᱨ ᱱᱤᱛᱚᱜ ᱫᱚ ᱢᱮᱱᱫᱟ ᱵᱟᱧᱪᱟᱣᱤᱧ ᱯᱮ, ᱞᱩᱛᱩᱨ ᱠᱚ ᱫᱟᱞ ᱤᱭᱟᱹ ᱠᱮᱫ ᱛᱤᱧᱟᱹ, ᱞᱩᱛᱩᱨ ᱨᱮᱭᱟᱜ ᱯᱟᱨᱫᱟ ᱠᱚ ᱫᱟᱞ ᱠᱮᱫ ᱛᱤᱧᱟᱹ᱾ ᱫᱟᱞ ᱪᱮᱫ, ᱢᱮᱫᱦᱟ ᱠᱚᱠᱚ ᱫᱟᱞ ᱵᱟᱹᱲᱤᱡ ᱞᱮᱛᱟᱢ ᱠᱷᱟᱡ ᱵᱟᱛᱨᱟᱣ ᱠᱚᱜᱼᱟ ᱥᱟᱞᱟ ᱤᱢᱟᱹᱭ ᱠᱟᱱᱟᱭ᱾ ᱦᱚᱲ ᱠᱩᱲᱤᱢ ᱞᱟᱹᱭᱮᱫ ᱠᱟᱱᱟ, ᱦᱚᱲ ᱠᱩᱲᱤᱭᱟᱜ ᱤᱡᱽᱡᱚᱛᱮᱢ ᱰᱟᱣᱩᱱ ᱫᱟ᱾ ᱦᱚᱲ ᱜᱮ ᱟᱞᱚᱢ ᱞᱟᱹᱭᱟ, ᱟᱢ ᱫᱤᱠᱩ ᱨᱮᱢ ᱡᱟᱶᱟᱭᱮᱱᱟ ᱛᱚ ᱫᱤᱠᱩ ᱨᱮᱱ ᱠᱟᱱ ᱜᱮᱭᱟᱢ, ᱦᱚᱲ ᱨᱮᱱ ᱫᱚᱢ ᱵᱟᱝ ᱠᱟᱱᱟ᱾ ᱦᱚᱲ ᱨᱮᱱ ᱪᱮᱫ ᱱᱤᱛᱚᱜ ᱦᱚᱲᱮᱢ ᱞᱟᱹᱭᱮᱫ ᱠᱟᱱᱟ ᱡᱮ ᱵᱟᱧᱪᱟᱣᱤᱧ ᱯᱮ, ᱪᱮᱫ ᱞᱟᱹᱜᱤᱫ ᱠᱚ ᱵᱟᱧᱪᱟᱣ ᱢᱮᱭᱟ? ᱩᱱ ᱡᱚᱠᱷᱟᱡ ᱫᱚ ᱠᱩᱞᱤ ᱠᱟᱛᱮᱢ ᱡᱟᱶᱟᱭ ᱞᱮᱱᱟ? ᱩᱱᱤ ᱢᱤᱫᱴᱮᱡ ᱢᱟᱭ ᱢᱮᱱᱮᱫ ᱦᱚᱲ ᱫᱚᱠᱚ ᱵᱟᱝ ᱠᱟᱱᱟ, ᱫᱤᱠᱩ ᱦᱚᱸ ᱦᱚᱲᱮ ᱢᱮᱛᱟ ᱠᱚ ᱠᱟᱱᱟ᱾ ᱟᱫᱚ ᱛᱚ ᱥᱚᱢᱟᱡᱽ ᱫᱚ ᱢᱤᱞᱟᱹᱣ ᱜᱮᱛᱟᱢᱟ? ᱩᱱᱠᱩ ᱫᱚᱠᱚ ᱡᱟᱦᱮᱨ ᱵᱚᱸᱜᱟᱜ ᱠᱟᱱᱟ ᱥᱮᱠᱚ ᱪᱮᱫ ᱠᱚ ᱵᱚᱸᱜᱟᱜ ᱠᱟᱱᱟ ᱥᱮᱠᱚ ᱥᱚᱨᱦᱟᱭᱚᱜ ᱠᱟᱱᱟ? ᱚᱱᱟᱛᱮ ᱫᱤᱠᱩ ᱨᱮ ᱡᱟᱶᱟᱭᱚᱜ ᱞᱟᱹᱜᱤᱫ ᱩᱱᱟᱹᱜ ᱪᱩᱴᱯᱩᱴ ᱯᱮ ᱟᱹᱭᱠᱟᱹᱣ ᱫᱟ᱾ ᱵᱷᱟᱹᱰᱤᱢ ᱪᱚᱫᱟ ᱦᱩᱭᱟ᱾ ᱥᱟᱱᱟᱢ ᱥᱟᱱᱛᱟᱲ ᱥᱚᱢᱟᱡᱽ ᱨᱮᱱ ᱠᱩᱲᱤ ᱟᱨ ᱠᱚᱲᱟ, ᱜᱤᱫᱽᱨᱟᱹ ᱮᱸᱜᱟᱛ ᱥᱟᱱᱟᱢ ᱠᱚᱯᱮ ᱤᱡᱽᱡᱚᱛ ᱯᱮ ᱰᱟᱣᱩᱱ ᱪᱟᱵᱟ ᱠᱮᱫ᱾ ᱤᱡᱽᱡᱚᱛ ᱢᱟ ᱟᱠᱚ ᱚᱱᱠᱟ ᱥᱟᱱᱛᱟᱲ ᱥᱚᱢᱟᱡᱽ ᱨᱮᱭᱟᱜ ᱯᱮ ᱟᱹᱠᱷᱨᱤᱧ ᱪᱟᱵᱟ ᱠᱮᱫ ᱫᱤᱠᱩ ᱴᱷᱮᱡ᱾ ᱚᱱᱟᱛᱮ ᱟᱞᱚᱯᱮ ᱯᱟᱲᱦᱟᱜᱼᱟ ᱠᱩᱲᱤ ᱜᱤᱫᱽᱨᱟᱹ ᱪᱮᱫ ᱯᱟᱲᱦᱟᱣ ᱠᱟᱛᱮ᱾ ᱚᱠᱚᱭ ᱠᱚ ᱵᱟᱞᱮ ᱯᱟᱲᱦᱟᱣ ᱟᱠᱟᱱ ᱩᱱᱠᱩ ᱵᱚᱨᱪᱚᱝ ᱵᱟᱞᱮ ᱡᱟᱶᱟᱭᱚᱜ ᱠᱟᱱ ᱫᱤᱠᱩ ᱴᱷᱮᱡ, ᱥᱮ ᱫᱤᱠᱩ ᱴᱷᱮᱡ ᱱᱤᱛ ᱦᱟᱹᱨᱤᱡ ᱛᱮ ᱵᱟᱠᱚ ᱨᱚᱲ ᱫᱟᱲᱮᱭᱟᱜᱼᱟ ᱡᱮ ᱡᱟᱦᱟᱸᱭ ᱱᱚᱝᱠᱟ ᱥᱮ ᱦᱟᱱᱠᱟ᱾ ᱟᱨ ᱟᱹᱭᱢᱟᱹᱭ ᱵᱚᱞᱮ ᱱᱩᱱᱟᱹᱜ ᱯᱟᱲᱦᱟᱣ ᱟᱠᱟᱱ ᱯᱮ ᱛᱤᱱᱟᱹᱜ, ᱩᱱᱟᱹᱜ ᱜᱮ ᱤᱧ ᱠᱷᱚᱡ ᱚᱠᱚᱭ, ᱤᱧ ᱠᱷᱚᱡ ᱦᱤᱨᱳ ᱡᱤᱱᱥ ᱦᱚᱨᱚᱜᱟ᱾ ᱡᱤᱱᱥ ᱦᱚᱨᱚᱜ ᱠᱟᱛᱮ ᱪᱮᱫ ᱦᱩᱭᱩᱜᱼᱟ? ᱡᱤᱱᱥ ᱦᱚᱨᱚᱜ ᱠᱟᱛᱮ ᱫᱷᱟᱲᱟᱢ ᱥᱩᱴ ᱠᱮᱫᱮᱭᱟ᱾ ᱥᱩᱫᱷᱟᱹᱨᱚᱜ ᱯᱮ ᱱᱟᱹᱭ ᱟᱹᱭᱢᱟᱹᱭ, ᱢᱚᱡᱽ ᱢᱚᱡᱽ ᱛᱮᱧ ᱞᱟᱹᱭ ᱯᱮ ᱠᱟᱱᱟ᱾ ᱟᱹᱰᱤ ᱟᱸᱴ ᱵᱚᱦᱚᱜ ᱞᱚᱞᱚ ᱪᱟᱵᱟᱭᱮᱱ ᱛᱤᱧᱟᱹ ᱱᱚᱣᱟ ᱠᱚ ᱟᱸᱡᱚᱢ ᱟᱸᱡᱚᱢ ᱛᱮ᱾ ᱡᱮ ᱵᱚᱞᱮ ᱥᱟᱱᱟᱢ ᱠᱩᱲᱤ ᱠᱚᱣᱟᱜ ᱤᱡᱽᱡᱚᱛ ᱯᱮ ᱵᱟᱹᱲᱤᱡ ᱪᱟᱵᱟᱭᱮᱫᱟ, ᱟᱯᱮ ᱠᱚᱯᱮ ᱵᱟᱹᱲᱤᱡᱟ, ᱡᱚᱛᱚ ᱦᱚᱲ ᱨᱚᱲ ᱞᱮ ᱟᱸᱡᱚᱢ ᱮᱫᱟ᱾ ᱚᱱᱟᱜᱮ᱾ ᱟᱨ ᱠᱚᱲᱟ ᱠᱚᱣᱟᱜ ᱫᱚ ᱪᱮᱫ ᱦᱮᱱᱟᱜ? ᱦᱚᱲ ᱠᱚᱲᱟᱣᱟᱜ ᱫᱚ ᱪᱮᱫ ᱵᱟᱹᱱᱩᱜᱼᱟ? ᱯᱚᱭᱥᱟ ᱵᱟᱹᱱᱩᱜᱼᱟ ᱥᱮ ᱴᱟᱠᱟ ᱵᱟᱹᱱᱩᱜᱼᱟ ᱥᱮ ᱡᱟᱭᱜᱟ ᱵᱟᱹᱱᱩᱜᱼᱟ? ᱫᱤᱠᱩᱣᱟᱜ ᱪᱮᱫ ᱦᱮᱱᱟᱜ? ᱢᱟ ᱱᱤᱛᱚᱜ ᱠᱚ ᱵᱚᱞ ᱞᱮᱠᱟ ᱠᱚ ᱥᱩᱴ ᱮᱫ ᱢᱮᱭᱟ, ᱥᱟᱞᱟ ᱤᱢᱟᱹᱭ ᱠᱟᱱᱟ, ᱛᱚᱞ ᱠᱟᱛᱮ ᱠᱚ ᱫᱟᱞ ᱢᱮᱭᱟ᱾ ᱫᱤᱠᱩ ᱨᱮᱯᱮ ᱡᱟᱶᱟᱭᱚᱜ ᱠᱟᱱᱟ᱾ ᱢᱟ ᱟᱨ ᱢᱤᱫᱴᱮᱱ ᱩᱱᱤ ᱡᱟᱶᱟᱭᱚᱜ ᱞᱟᱹᱜᱤᱫ, ᱩᱱᱤ ᱵᱟᱯᱞᱟᱜ ᱞᱟᱹᱜᱤᱫ, ᱚᱱᱟ ᱠᱟᱨᱰ ᱢᱟ ᱵᱟᱯᱞᱟ ᱞᱮᱱ ᱢᱮ, ᱩᱱᱤ ᱠᱚ ᱵᱷᱟᱸᱰᱟᱱ ᱫᱮᱭᱟ, ᱡᱤᱣᱮᱫ ᱛᱮᱠᱚ ᱵᱷᱟᱸᱰᱟᱱ ᱞᱮᱠᱚ ᱜᱮ ᱚᱱᱠᱟᱱ ᱠᱚᱫᱚ ᱠᱚ ᱛᱚᱯᱟ ᱞᱮᱠᱚ ᱜᱮ ᱚᱱᱠᱟᱱ ᱠᱚᱫᱚ᱾ ᱡᱤᱣᱮᱫ ᱛᱮ ᱵᱟᱠᱷᱟᱡ ᱵᱟᱢ ᱵᱷᱟᱸᱰᱟᱱᱮᱭᱟ᱾ ᱥᱟᱱᱛᱟᱲ ᱥᱚᱢᱟᱡᱽ ᱨᱮᱭᱟᱜ ᱫᱷᱟᱪᱮᱭᱟ ᱠᱚᱲᱚ ᱪᱟᱵᱟ ᱠᱮᱫᱟ, ᱨᱚᱜᱟ ᱪᱚᱫᱟ ᱵᱮ ᱢᱟᱡᱷᱮ᱾ ᱞᱟᱡᱟᱣ ᱢᱟ ᱵᱟᱹᱱᱩᱜ ᱛᱟᱠᱚ ᱛᱷᱚᱲᱟ ᱜᱟᱱ ᱦᱚᱸ᱾ ᱞᱟᱡᱟᱣ ᱛᱟᱦᱮᱱ ᱛᱟᱠᱚ ᱠᱷᱟᱡ ᱫᱚ ᱟᱯᱟ ᱵᱟᱨᱮᱭᱟ ᱤᱡᱽᱡᱚᱛ, ᱜᱚᱜᱚ ᱵᱟᱵᱟ ᱤᱡᱽᱡᱚᱛ ᱠᱚ ᱫᱚᱦᱚ ᱠᱮᱭᱟ᱾ ᱞᱟᱡᱟᱣ ᱜᱮ ᱵᱟᱹᱱᱩᱜ ᱛᱟᱠᱚᱣᱟ ᱵᱚᱭᱦᱟ ᱱᱩᱠᱩᱣᱟᱜ ᱫᱚ ᱥᱟᱹᱨᱤᱭᱟᱜ ᱜᱮ᱾ ᱪᱮᱫ ᱞᱮᱠᱟ ᱵᱚᱞᱮ ᱠᱚ ᱯᱟᱲᱦᱟᱜ ᱠᱟᱱᱟ? ᱪᱮᱫ ᱞᱟᱹᱜᱤᱫ ᱛᱚᱵᱮ ᱯᱮ ᱯᱟᱲᱦᱟᱜ ᱠᱟᱱᱟ ᱱᱟ? ᱚᱠᱟ ᱞᱟᱹᱜᱤᱫ ᱯᱮ ᱯᱟᱲᱦᱟᱜ ᱠᱟᱱᱟ? ᱩᱱᱠᱩ ᱫᱤᱠᱩ ᱟᱹᱥᱩᱞ ᱠᱚ ᱞᱟᱹᱜᱤᱫ ᱯᱮ ᱯᱟᱲᱦᱟᱜ ᱠᱟᱱᱟ ᱥᱮ ᱫᱤᱠᱩ ᱟᱹᱥᱩᱞ ᱠᱚ ᱞᱟᱹᱜᱤᱫ ᱯᱮ ᱱᱚᱠᱨᱤᱭᱮᱫᱟ? ᱦᱮᱸ? ᱦᱚᱲ ᱢᱟ ᱵᱟᱯᱮ ᱪᱮᱫ ᱦᱚᱸᱯᱮ, ᱟᱜᱟᱨ ᱟᱯᱮ ᱫᱚ ᱯᱟᱲᱦᱟᱜ ᱠᱟᱱᱟ ᱯᱮ, ᱱᱚᱣᱟ ᱯᱮ ᱵᱩᱫᱽᱫᱷᱤ ᱠᱮᱭᱟ, ᱡᱟᱜᱮ ᱱᱤᱛᱚᱜ ᱟᱢ ᱢᱩᱠᱷᱤᱭᱟᱹᱢ ᱵᱮᱱᱟᱣ ᱠᱟᱱᱟ, ᱟᱜᱟᱨ ᱟᱛᱳ ᱨᱮᱱ ᱦᱚᱲᱮᱢ ᱜᱚᱲᱚ ᱟᱠᱚ ᱠᱷᱟᱡ, ᱤᱱᱟᱹ ᱟᱰᱮ ᱯᱟᱥᱮ ᱨᱮᱱ ᱦᱚᱲ, ᱨᱮᱸᱜᱮᱡ ᱛᱮᱛᱟᱝ ᱦᱚᱲ ᱟᱜᱟᱨ ᱢᱤᱫ ᱵᱟᱨ ᱴᱟᱠᱟ ᱠᱟᱛᱮ ᱜᱮᱢ ᱜᱚᱲᱚ ᱟᱠᱚ ᱠᱷᱟᱡ ᱵᱟᱝ, ᱟᱢ ᱢᱟᱹᱡᱷᱤ ᱛᱤᱱᱟᱹᱜ ᱢᱚᱡᱮᱢ ᱛᱟᱦᱮᱸ ᱠᱚᱜᱼᱟ ᱥᱮ ᱛᱤᱱᱟᱹᱜ ᱢᱚᱡᱮᱢ ᱥᱩᱠᱮᱢ ᱡᱚᱢ ᱠᱮᱭᱟ᱾ ᱥᱮᱨᱢᱟ ᱨᱮᱱ ᱪᱚᱴ ᱠᱷᱚᱡ ᱪᱟᱸᱫᱚ ᱟᱢ ᱥᱩᱠᱮ ᱮᱢ ᱠᱮᱢᱟ᱾ ᱡᱮ ᱨᱮᱸᱜᱮᱡ ᱛᱮᱛᱟᱝ ᱦᱚᱲ ᱵᱚᱱ ᱜᱚᱲᱚ ᱟᱠᱚᱣᱟ, ᱡᱟᱦᱟᱸᱭ ᱴᱷᱮᱡ ᱵᱟᱹᱱᱩᱜ ᱠᱷᱟᱡ ᱩᱱᱤ ᱛᱷᱚᱲᱟ ᱜᱟᱱ ᱵᱚᱱ ᱱᱮᱭᱟ᱾ ᱟᱫᱚ ᱚᱱᱠᱟ ᱢᱟ ᱵᱟᱹᱱᱩᱜ ᱟᱵᱚ ᱦᱚᱲ ᱦᱚᱯᱚᱱ ᱨᱮᱢᱟ, ᱤᱧ ᱞᱟᱹᱴᱩᱭᱮᱱ ᱠᱷᱟᱡ ᱫᱤᱠᱩ ᱨᱮᱧ ᱡᱟᱶᱟᱭᱚᱜᱼᱟ, ᱤᱧ ᱞᱟᱹᱴᱩᱭᱮᱱ ᱠᱷᱟᱡ ᱤᱧ ᱫᱚᱧ ᱵᱤᱞᱰᱤᱝ ᱚᱲᱟᱜ ᱤᱧ ᱛᱮᱭᱟᱨᱟ, ᱟᱨ ᱦᱟᱹᱱᱤᱭᱟᱜ ᱵᱟᱹᱱᱩᱜ ᱩᱱᱤ ᱫᱚ ᱪᱮᱫ ᱦᱚᱸ ᱵᱟᱯᱮ ᱜᱚᱲᱚᱣᱟᱭᱟ᱾ ᱚᱱᱠᱟ ᱫᱚ ᱵᱟᱝ ᱠᱟᱱᱟ᱾ ᱚᱱᱠᱟ ᱛᱮᱫᱚ ᱛᱤᱥ ᱦᱚᱸ ᱵᱟᱢ ᱠᱤᱪᱟᱹᱲᱚᱜᱼᱟ᱾ ᱟᱢ ᱜᱮ ᱜᱟᱰᱷᱟᱜ ᱨᱮᱢ ᱧᱤᱨ ᱵᱚᱞᱚᱜᱼᱟ, ᱥᱟᱞᱟ ᱵᱷᱟᱹᱲᱤᱢ ᱠᱟᱱᱟᱢ᱾ ᱧᱤᱨ ᱵᱚᱞᱚᱭᱮᱱᱟᱢ ᱥᱮ ᱵᱟᱝ ᱱᱤᱛᱚᱜ? ᱢᱟ ᱱᱤᱛᱚᱜ ᱩᱰᱩᱝᱚᱜ ᱢᱮ ᱱᱟ᱾ ᱪᱮᱫ ᱞᱮᱠᱟᱢ ᱟᱹᱭᱠᱟᱹᱣ ᱫᱟ ᱦᱟᱸᱜ? ᱠᱚ ᱢᱮᱱ ᱠᱷᱟᱱ ᱪᱟᱜᱟᱲ ᱞᱮᱢ ᱠᱷᱟᱡ ᱠᱚ ᱛᱚᱵ ᱵᱩᱡᱷᱟᱹᱣᱟ ᱦᱟᱸᱜ᱾ ᱛᱚ ᱩᱱᱟᱹᱜ ᱵᱟᱹᱲᱤᱡ ᱟᱹᱭᱢᱟᱹᱭ ᱠᱟᱱᱟ ᱯᱮ ᱵᱟᱝ? ᱢᱤᱫᱴᱮᱡ ᱡᱟᱶᱟᱭ ᱪᱮᱛᱟᱱ ᱠᱷᱚᱡ ᱠᱚ ᱡᱟᱶᱟᱭᱚᱜ ᱠᱟᱱᱟ, ᱢᱤᱫᱴᱮᱡ ᱟᱹᱭᱢᱟᱹᱭ ᱥᱟᱛᱮ ᱜᱮ ᱟᱺᱜᱤᱨᱚᱜ ᱠᱟᱱᱟ, ᱟᱹᱭᱢᱟᱹᱭ ᱟᱹᱭᱢᱟᱹᱭ ᱦᱚᱸᱠᱚ ᱟᱺᱜᱤᱨᱚᱜ ᱠᱟᱱᱟ᱾ ᱟᱹᱭᱢᱟᱹᱭ ᱟᱹᱭᱢᱟᱹᱭ ᱢᱟᱠᱚ ᱟᱺᱜᱤᱨᱚᱜ ᱜᱮ, ᱚᱱᱟ ᱢᱟ ᱧᱮᱞ ᱟᱠᱟᱫ᱾ ᱟᱞᱮ ᱟᱛᱳ ᱨᱮᱱ ᱦᱚᱸᱠᱚ ᱟᱺᱜᱤᱨᱚᱜ ᱠᱟᱱᱟ ᱟᱹᱭᱢᱟᱹᱭ ᱟᱹᱭᱢᱟᱹᱭ, ᱚᱱᱟ ᱠᱚ ᱢᱮᱱ ᱞᱮᱠᱟ᱾ ᱟᱫᱚ ᱢᱟ ᱟᱹᱭᱢᱟᱹᱭ ᱟᱹᱭᱢᱟᱹᱭ ᱠᱚ ᱟᱺᱜᱤᱨᱚᱜᱼᱟ, ᱟᱨ ᱱᱟᱛᱮ ᱟᱨᱦᱚᱸ ᱫᱤᱠᱩ ᱨᱮᱠᱚ ᱡᱟᱶᱟᱭ, ᱟᱨᱦᱚᱸ ᱢᱟᱹᱥᱞᱟᱹ ᱜᱤᱫᱽᱨᱟᱹ ᱵᱟᱹᱜᱤ ᱠᱟᱛᱮ ᱠᱚ ᱫᱟᱹᱲ ᱵᱟᱹᱜᱤᱭᱟᱠᱚ ᱠᱟᱱᱟ᱾ ᱜᱤᱫᱽᱨᱟᱹ 1 ᱢᱟᱹᱦᱱᱟᱹ ᱨᱮᱱ, 1.5 ᱢᱟᱹᱦᱱᱟᱹ ᱨᱮᱱ ᱜᱤᱫᱽᱨᱟᱹ ᱠᱚ ᱧᱤᱨ ᱵᱟᱹᱜᱤᱭᱟᱠᱚ ᱠᱟᱱᱟ, ᱚᱠᱚᱭ 2-3 ᱵᱚᱪᱷᱚᱨ ᱨᱮᱱ ᱠᱚ ᱧᱤᱨ ᱵᱟᱹᱜᱤ, ᱩᱢᱴᱟᱹᱣ ᱪᱟᱵᱟᱭᱮᱱ ᱠᱚ᱾ ᱥᱟᱱᱛᱟᱲ ᱥᱚᱢᱟᱡᱽ ᱫᱚ ᱪᱮᱫ ᱯᱮ ᱠᱷᱮᱞᱣᱟᱲ ᱯᱮ ᱵᱩᱡᱷᱟᱹᱣ ᱠᱟᱫᱟ ᱥᱮ ᱪᱮᱫ ᱯᱮ ᱵᱩᱡᱷᱟᱹᱣ ᱠᱟᱫᱟ? ᱥᱚᱢᱟᱡᱽ ᱜᱮ ᱵᱟᱯᱮ ᱵᱩᱡᱷᱟᱹᱣ ᱞᱮᱫᱟ᱾ ᱫᱤᱠᱩ ᱯᱩᱥᱤ ᱫᱚ ᱪᱮᱫ, ᱚᱱᱟ ᱛᱮᱢᱟ ᱠᱚ ᱞᱟᱸᱫᱟ ᱟᱵᱚᱱ ᱠᱟᱱ, ᱚᱱᱟ ᱛᱮᱢᱟ ᱟᱵᱚᱣᱟᱜ ᱯᱷᱟᱭᱫᱟ ᱠᱚ ᱩᱴᱷᱟᱹᱣᱮᱫ᱾ ᱥᱟᱞᱟ ᱦᱟᱨᱟᱢ ᱡᱟᱹᱫᱤ ᱢᱟᱹᱡᱷᱤ ᱠᱟᱱᱟ ᱯᱮ, ᱥᱟᱲᱚᱜ ᱠᱟᱱ ᱛᱟᱯᱮᱭᱟ᱾ ᱵᱩᱞᱩᱝ ᱥᱟᱥᱟᱝ ᱜᱮᱭᱟ ᱴᱷᱩᱱᱤ ᱛᱟᱠᱚ ᱯᱮ ᱟᱹᱭᱢᱟᱹᱭ ᱜᱮ, ᱚᱠᱚᱭ ᱠᱚᱠᱚ ᱡᱟᱶᱟᱭᱚᱜ ᱠᱟᱱ ᱩᱱᱠᱩ ᱫᱚ ᱛᱚᱵ ᱠᱚ ᱵᱩᱡᱷᱟᱹᱣᱟ ᱦᱟᱸᱜ᱾ ᱵᱟᱠᱚ ᱵᱩᱡᱷᱟᱹᱣ ᱫᱟ ᱛᱷᱚᱨ ᱤᱱᱠᱟ ᱛᱮᱫᱚ ᱱᱚᱝᱠᱟ ᱚᱠᱚᱭ ᱠᱚ ᱟᱨ ᱠᱚ ᱥᱟᱵ ᱧᱟᱢ ᱞᱮᱠᱷᱟᱱ ᱩᱱᱠᱩᱣᱟᱜ ᱛᱤ ᱟᱨ ᱡᱟᱸᱜᱟ ᱨᱟᱹᱯᱩᱫ ᱛᱟᱠᱚ ᱯᱮ, ᱛᱚᱵ ᱠᱚ ᱵᱩᱡᱷᱟᱹᱣᱟ᱾ ᱛᱤ ᱡᱟᱸᱜᱟ ᱯᱮ ᱨᱟᱹᱯᱩᱫ ᱞᱮᱛᱟ ᱠᱚ ᱠᱷᱟᱡ ᱵᱟᱝ, ᱟᱠᱚ ᱛᱮᱠᱚ ᱥᱤᱫᱷᱟᱹᱨ ᱩᱛᱟᱹᱨᱚᱜᱼᱟ᱾ ᱱᱩᱠᱩ ᱫᱚ ᱱᱤᱛᱚᱜ ᱫᱚ ᱟᱹᱣᱨᱤ ᱠᱚ ᱵᱩᱡᱷᱟᱹᱣᱟ᱾ ᱡᱮ ᱩᱱᱠᱩ ᱠᱚ ᱢᱮᱱᱫᱟ ᱥᱟᱱᱛᱟᱲ ᱥᱚᱢᱟᱡᱽ ᱨᱮ ᱪᱮᱫ ᱦᱚᱸ ᱵᱟᱠᱚ ᱪᱮᱠᱟᱭᱮᱫᱟ, ᱚᱱᱟᱛᱮ ᱱᱩᱠᱩ ᱫᱚ ᱚᱱᱠᱟᱱ ᱠᱚ ᱥᱟᱵ ᱧᱟᱢ ᱞᱮᱱᱠᱷᱟᱡ ᱠᱚ ᱛᱤ ᱜᱮ ᱟᱨ ᱡᱟᱸᱜᱟ ᱨᱟᱹᱯᱩᱫ ᱛᱟᱠᱚ ᱯᱮ᱾ ᱢᱟ ᱛᱟᱦᱮᱸ ᱞᱮᱱ ᱯᱮ, ᱟᱨ ᱪᱮᱫ ᱦᱚᱸ ᱟᱞᱚᱢ ᱮᱢᱟᱭᱟ ᱚᱱᱠᱟᱱᱤᱡ ᱫᱚ᱾ ᱛᱤᱱᱟᱹᱜ ᱪᱮᱨᱦᱟ ᱠᱟᱱ ᱛᱟᱠᱚᱣᱟ ᱟᱨ ᱛᱤᱱᱟᱹᱜ ᱤᱭᱟᱹ ᱢᱚᱡᱽ ᱠᱟᱱ ᱛᱟᱠᱚᱣᱟ ᱦᱟᱸᱜ᱾ ᱥᱟᱱᱟᱢ ᱵᱟᱝ ᱩᱰᱩᱝ ᱟᱠᱟᱱ ᱛᱟᱠᱚ, ᱨᱳᱜᱟ ᱪᱚᱫᱟ ᱵᱩᱭᱟᱹ᱾ ᱯᱞᱤᱡᱽ᱾ ᱟᱨ ᱵᱷᱤᱰᱤᱭᱳ ᱧᱮᱞ ᱛᱤᱧ ᱯᱮ᱾ ᱟᱯᱮ ᱢᱟ ᱵᱷᱤᱰᱤᱭᱳ ᱜᱮ ᱵᱟᱯᱮ ᱧᱮᱞᱮᱫ ᱛᱤᱧ ᱚᱠᱚᱭ ᱜᱮ, ᱦᱮᱸ ᱢᱟ ᱟᱞᱚᱯᱮ ᱧᱮᱞ ᱛᱤᱧᱟ᱾ ᱟᱨ ᱤᱧ ᱫᱚ ᱚᱱᱟ ᱠᱚ ᱢᱮᱱ ᱞᱮᱠᱟ ᱵᱷᱤᱰᱤᱭᱳ ᱵᱟᱯᱮ ᱧᱮᱞᱮᱫ ᱛᱤᱧ ᱛᱮ ᱟᱹᱰᱤ ᱟᱥᱠᱮᱛ ᱤᱧ ᱟᱹᱭᱠᱟᱹᱣ ᱫᱟ ᱵᱷᱤᱰᱤᱭᱳ ᱧᱮᱞ, ᱠᱤᱱᱛᱩ ᱢᱚᱡᱽᱵᱩᱨᱚᱜ ᱠᱟᱹᱱᱟᱹᱧ, ᱱᱚᱣᱟ ᱠᱚ ᱵᱟᱹᱧ ᱥᱟᱦᱟᱣᱮᱫ ᱛᱮ ᱥᱟᱹᱨᱤᱜᱮ ᱵᱷᱤᱰᱤᱭᱳᱧ ᱵᱮᱱᱟᱣ ᱮᱫᱟ᱾ ᱟᱨ ᱵᱟᱠᱷᱟᱡ ᱫᱚ ᱤᱧ ᱫᱚ ᱵᱷᱤᱰᱤᱭᱳ ᱵᱮᱱᱟᱣ ᱫᱚ ᱵᱟᱹᱧ ᱢᱮᱱᱫᱟ, ᱟᱫᱚ ᱵᱟᱯᱮ ᱧᱮᱞᱮᱫ ᱛᱤᱧ ᱛᱮ ᱟᱯᱥᱳᱥ ᱜᱤᱧ ᱟᱹᱭᱠᱟᱹᱣ ᱮᱫᱟ, ᱟᱫᱚ ᱵᱚᱞᱮ ᱮᱱᱦᱚᱸᱧ ᱵᱮᱱᱟᱣ ᱠᱟᱜ ᱠᱟᱱᱟ, ᱪᱮᱫᱟᱜ ᱡᱮ ᱵᱟᱹᱧ ᱥᱟᱦᱟᱣ ᱮᱫᱟ᱾ ᱟᱵᱚ ᱥᱚᱢᱟᱡᱽ ᱨᱮᱱ ᱠᱩᱲᱤ ᱠᱚᱲᱟ ᱦᱮᱱᱟᱜ ᱠᱚ ᱛᱩᱞᱩᱡ ᱡᱚᱵ ᱠᱩᱲᱤ ᱮᱴᱟᱜ ᱨᱮᱠᱚ ᱡᱟᱶᱟᱭᱚᱜ ᱠᱟᱱᱟ, ᱚᱱᱟᱛᱮ ᱵᱟᱹᱧ ᱥᱟᱦᱟᱣ ᱮᱫᱟ᱾ ᱱᱚᱣᱟ ᱵᱷᱤᱰᱤᱭᱳ ᱨᱮ ᱫᱤᱫᱤ ᱟᱹᱰᱤ ᱱᱟᱯᱟᱭ ᱱᱟᱯᱟᱭ ᱠᱟᱛᱷᱟᱭ ᱢᱮᱱ ᱠᱟᱫᱟ᱾ ᱟᱨ ᱟᱵᱚ ᱥᱚᱢᱟᱡᱽ ᱵᱟᱠᱷᱨᱟ ᱛᱮ ᱟᱹᱰᱤ ᱵᱷᱟᱹᱜᱤ ᱫᱤᱥ ᱦᱩᱫᱤᱥ ᱨᱮᱱᱟᱜ ᱠᱟᱛᱷᱟᱭ ᱢᱮᱱ ᱠᱟᱫᱟ᱾ ᱟᱨ ᱡᱟᱦᱟᱸᱭ ᱠᱚ ᱱᱚᱝᱠᱟ ᱠᱚ ᱠᱟᱹᱢᱤᱭᱮᱫ ᱠᱟᱱ ᱛᱟᱵᱚᱱᱟ, ᱟᱵᱚᱨᱮᱱ ᱢᱟᱹᱭ ᱛᱟᱠᱚ ᱥᱮ ᱵᱟᱹᱵᱩ ᱛᱟᱠᱚ, ᱱᱚᱣᱟ ᱠᱷᱚᱡ ᱡᱮᱱᱚ ᱥᱟᱦᱟ ᱨᱮᱜᱮ ᱵᱚᱱ ᱛᱟᱦᱮᱱᱟ ᱟᱨ ᱱᱚᱝᱠᱟ ᱵᱟᱵᱚᱱ ᱠᱟᱹᱢᱤᱭᱟ᱾ ᱚᱱᱟ ᱵᱟᱠᱷᱨᱟ ᱨᱟᱹᱜᱤ ᱛᱮ ᱢᱤᱫ ᱵᱟᱨ ᱠᱟᱛᱷᱟᱭ ᱨᱟᱸᱜᱟᱣ ᱧᱚᱜ ᱛᱮᱭ ᱢᱮᱱ ᱠᱟᱜ ᱜᱮᱭᱟ᱾ ᱚᱱᱟ ᱠᱚᱫᱚ ᱢᱟᱭᱤᱱᱰ ᱨᱮ ᱟᱞᱚ ᱵᱟᱵᱚᱱ ᱫᱚᱦᱚᱭᱟ, ᱟᱨ ᱡᱟᱛᱮ ᱟᱵᱚ ᱥᱚᱢᱟᱡᱽ ᱞᱟᱦᱟ ᱥᱮᱫ ᱪᱟᱞᱟᱜ, ᱚᱱᱟ ᱠᱚᱵᱚᱱ ᱠᱩᱨᱩᱢᱩᱴᱩᱭᱟ᱾ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱟᱨ ᱱᱚᱝᱠᱟ ᱜᱮ ᱫᱤᱥ ᱦᱩᱫᱤᱥ ᱮᱢᱚᱜ ᱛᱟᱵᱚᱱ ᱯᱮ, ᱟᱨ ᱟᱯᱮ ᱠᱚᱣᱟᱜ ᱠᱚᱢᱮᱱᱴ ᱛᱮ ᱞᱟᱹᱭ ᱥᱚᱫᱚᱨ ᱛᱟᱵᱚᱱ ᱯᱮ᱾ ᱢᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾